ᱱᱚᱜᱼᱚ ᱱᱚᱣᱟ ᱧᱮᱞ ᱯᱮ ᱛᱟᱵᱚᱱ, ᱥᱟᱨᱱᱟ ᱫᱷᱚᱨᱚᱢ ᱦᱤᱛᱞᱟᱹᱭ ᱟᱨ ᱵᱟᱝ ᱦᱤᱛᱟᱹᱞ᱾ ᱚᱞᱤᱡ ᱫᱚ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱱᱟᱦᱟᱜ, ᱦᱮᱸ ᱪᱮ? ᱟᱨ ᱱᱚᱣᱟ ᱫᱚ ᱱᱟᱦᱟᱜ ᱮ ᱪᱷᱟᱯᱟ ᱨᱩᱣᱟᱹᱲ ᱟᱠᱟᱫᱼᱟ ᱱᱤᱛᱚᱜ ᱫᱚ ᱵᱟᱵᱟ ᱛᱤᱞᱠᱟᱹ ᱯᱟᱴᱨᱟ ᱢᱩᱦᱩᱞᱯᱟᱹᱱᱤ ᱵᱟᱵᱟ ᱛᱤᱞᱠᱟᱹ ᱞᱟᱭᱵᱨᱮᱨᱤ, BTL series ᱚᱱᱟ ᱱᱟᱦᱟᱜ ᱚᱞ ᱟᱠᱟᱱᱟ, ᱵᱟᱵᱟ ᱛᱤᱞᱠᱟᱹ ᱞᱟᱭᱵᱨᱮᱨᱤ, ᱦᱮᱸ ᱪᱮ? ᱪᱮᱠᱟᱛᱮ ᱱᱚᱰᱮ ᱚᱱᱟ ᱵᱟᱵᱟ ᱛᱤᱞᱠᱟᱹ ᱞᱟᱭᱵᱨᱮᱨᱤ ᱚᱱᱟ ᱢᱮᱱᱟᱜ ᱛᱟᱦᱮᱱᱚᱜ, ᱛᱚ ᱚᱱᱟ ᱱᱤᱛᱚᱜ ᱨᱤ-ᱮᱰᱤᱥᱚᱱ ᱟᱠᱟᱫᱼᱟᱭ, ᱢᱟᱨᱮ ᱮᱰᱤᱥᱚᱱ ᱦᱚᱸ ᱢᱮᱱᱟᱜ ᱜᱮᱭᱟ, ᱦᱮᱸ ᱪᱮ? ᱱᱚᱣᱟ ᱯᱨᱚᱛᱷᱚᱢ ᱯᱮᱡᱽ ᱛᱟᱵᱚᱱ ᱧᱮᱞ ᱛᱟᱵᱚᱱ ᱯᱮ, ᱢᱟ ᱵᱮᱥ ᱠᱚᱡ ᱯᱟᱲᱦᱟᱣ ᱢᱮ᱾ ᱥᱟᱨᱱᱟ ᱫᱷᱚᱨᱚᱢ ᱪᱮᱛᱟᱱ ᱨᱮ ᱚᱞ ᱟᱠᱟᱱᱟ ᱨᱟᱭᱤᱴ ᱥᱟᱭᱤᱰ ᱨᱮ BTL series, ᱥᱟᱨᱱᱟ ᱫᱷᱚᱨᱚᱢ ᱦᱤᱛᱞᱟᱹᱭ ᱟᱨ ᱵᱟᱝ ᱦᱤᱛᱟᱹᱞ᱾ ᱚᱞᱤᱡ ᱫᱚ ᱯᱚᱱᱰᱤᱛ ᱨᱚᱜᱷᱩᱱᱟᱛᱷ ᱢᱩᱨᱢᱩ, ᱯᱟᱨᱥᱟᱞᱤᱡ ᱫᱚ, ᱢᱟᱱᱮ ᱯᱟᱨᱥᱟᱞ ᱠᱮᱜᱼᱟᱭ, ᱵᱟᱵᱟ ᱛᱤᱞᱠᱟᱹ ᱯᱚᱛᱚᱵ ᱢᱩᱨᱟᱹᱭ, ᱦᱮᱸ ᱪᱮ, ᱯᱟᱴᱨᱟ ᱢᱩᱦᱩᱞᱯᱟᱹᱱᱤ, ᱵᱚᱦᱚᱲᱫᱟ ᱨᱳᱰ, ᱢᱟᱱᱮ ᱡᱷᱚᱨᱟᱰᱤ ᱥᱩᱨ ᱨᱮ ᱚᱱᱟ ᱫᱚ ᱢᱮᱱᱟᱜᱼᱟ᱾ ᱯᱤᱱ ᱠᱳᱰ ᱦᱩᱭᱩᱜ ᱠᱟᱱᱟ 797077᱾ ᱧᱮᱞ ᱯᱮ, ᱱᱚᱜᱼᱚᱭ ᱛᱟᱨᱟ, ᱦᱮᱸ, ᱱᱚᱰᱮ ᱚᱞ ᱟᱠᱟᱱᱟ, ᱫᱚᱥᱟᱨ ᱯᱟᱨᱥᱟᱞ ᱨᱮ ᱚᱞᱤᱡᱟᱜ ᱢᱤᱫ ᱟᱨᱫᱟᱥ, ᱚᱱᱟ ᱛᱟᱭ ᱯᱮᱡᱽ ᱢᱮᱱᱟᱜᱼᱟ᱾ ᱦᱮᱸ, ᱱᱚᱰᱮ ᱚᱞ ᱯᱮ, ᱯᱨᱚᱛᱷᱚᱢ ᱨᱮ ᱧᱮᱞ ᱯᱮ, ᱦᱮᱸ ᱪᱮ, ᱫᱚᱥᱟᱨ ᱨᱟᱫᱟ ᱦᱩᱭ ᱟᱠᱟᱱᱟ, ᱫᱚᱥᱟᱨ ᱨᱟᱫᱟ, ᱥᱮᱠᱮᱱᱰ ᱮᱰᱤᱥᱚᱱ ᱦᱩᱭᱩᱜ ᱠᱟᱱᱟ ᱥᱮᱯᱴᱮᱢᱵᱚᱨ 1966᱾ ᱥᱮᱠᱮᱱᱰ ᱮᱰᱤᱥᱚᱱ ᱦᱩᱭᱩᱜ ᱠᱟᱱᱟ ᱥᱮᱯᱴᱮᱢᱵᱚᱨ 1966, ᱥᱮᱠᱮᱱᱰ ᱮᱰᱤᱥᱚᱱ᱾ ᱯᱷᱟᱥᱴ ᱮᱰᱤᱥᱚᱱ ᱢᱟ ᱟᱨᱦᱚᱸ ᱟᱹᱰᱤ ᱫᱤᱱ ᱢᱟᱲᱟᱝ ᱨᱮᱜᱮ ᱦᱩᱭᱱᱟ, ᱩᱱᱟᱹᱜ ᱫᱤᱱ ᱨᱮᱭᱟᱜ ᱯᱚᱛᱚᱵ ᱠᱟᱱᱟ᱾ ᱥᱮᱠᱮᱱᱰ ᱮᱰᱤᱥᱚᱱ ᱦᱩᱭᱩᱜ ᱠᱟᱱᱟ ᱥᱮᱯᱴᱮᱢᱵᱚᱨ 1966, 66, 66, ᱦᱮᱸ ᱪᱮ, 1966, 66, ᱩᱱᱟᱹᱜ ᱫᱤᱱ ᱨᱮᱭᱟᱜ ᱠᱟᱛᱷᱟ ᱠᱟᱱᱟ, ᱦᱮᱸ ᱪᱮ᱾ ᱵᱟᱥ, ᱛᱟᱯᱚᱨᱮ ᱵᱟᱲᱟᱭ ᱠᱮᱜᱼᱟ ᱯᱮ ᱱᱚᱣᱟ ᱯᱚᱛᱚᱵ ᱨᱮᱭᱟᱜ ᱩᱯᱨᱩᱢ, ᱩᱱᱟᱹᱜ ᱫᱤᱱ ᱨᱮᱭᱟᱜ ᱪᱷᱟᱯᱟ ᱠᱟᱱᱟ᱾ ᱢᱮᱱᱮᱫᱼᱟ ᱠᱚ ᱜᱩᱨᱩ ᱜᱚᱢᱠᱮ ᱫᱚ ᱥᱟᱨᱱᱟ ᱫᱷᱚᱨᱚᱢ ᱤᱫᱤ ᱠᱟᱛᱮ ᱪᱮᱫ ᱦᱚᱸ ᱵᱟᱭ ᱨᱚᱲ ᱟᱠᱟᱜᱼᱟ ᱜᱩᱨᱩ ᱜᱚᱢᱠᱮ ᱫᱚ᱾ ᱡᱟᱦᱟᱸᱭ ᱱᱚᱣᱟ ᱠᱚᱠᱚ ᱢᱮᱱᱮᱫᱼᱟ, ᱤᱧ ᱢᱟ ᱩᱱᱠᱩ ᱵᱟᱹᱧ ᱢᱮᱛᱟ ᱠᱚᱣᱟ, ᱵᱚᱠᱟ ᱠᱟᱱᱟ ᱠᱚ, ᱠᱚᱠᱞᱚ ᱠᱟᱱᱟ ᱠᱚ, ᱢᱩᱨᱠᱷᱚ ᱠᱟᱱᱟ ᱠᱚ᱾ ᱪᱮᱠᱟᱛᱮ ᱯᱚᱛᱚᱵ ᱯᱩᱛᱷᱤ ᱠᱚ ᱵᱟᱠᱚ ᱯᱟᱲᱦᱟᱣ ᱟᱠᱟᱜᱼᱟ, ᱜᱮᱭᱟᱱ ᱫᱚ ᱵᱟᱠᱚ ᱟᱨᱡᱟᱣ ᱟᱠᱟᱜᱼᱟ, ᱦᱟᱹᱱᱤ ᱱᱟᱹᱭᱟᱜ ᱨᱚᱲ ᱛᱮ ᱩᱱᱠᱩ ᱫᱚᱠᱚ ᱩᱥᱠᱟᱹᱣ ᱟᱠᱟᱱᱟ, ᱛᱩᱞ ᱟᱠᱟᱱᱟ ᱠᱚ ᱟᱨ ᱠᱚ ᱯᱤᱰᱜᱟᱹᱣ ᱟᱹᱪᱩᱨᱚᱜ ᱠᱟᱱᱟ᱾ ᱪᱮᱠᱟᱛᱮ? ᱜᱩᱨᱩ ᱜᱚᱢᱠᱮᱭᱟᱜ ᱥᱟᱹᱨᱤᱭᱟᱹᱛ ᱫᱚ ᱵᱟᱠᱚ ᱵᱟᱲᱟᱭᱟ, ᱜᱩᱨᱩ ᱜᱚᱢᱠᱮ ᱡᱟᱦᱟᱸ ᱛᱤᱱᱟᱹᱜ ᱜᱮ ᱚᱞ ᱟᱠᱟᱫ, ᱚᱱᱟ ᱯᱚᱛᱚᱵ ᱯᱩᱛᱷᱤ ᱠᱚᱫᱚ ᱵᱟᱠᱚ ᱵᱟᱲᱟᱭᱟ, ᱵᱟᱠᱚ ᱯᱟᱲᱦᱟᱣ ᱟᱠᱟᱫ᱾ ᱯᱟᱲᱦᱟᱣ ᱜᱮ ᱱᱚᱞᱮᱡᱽ ᱛᱟᱦᱮᱱᱟ ᱛᱚᱵᱮ ᱛᱚ, ᱵᱤᱱᱟᱹ ᱯᱟᱲᱦᱟᱣ ᱠᱟᱛᱮ, ᱵᱤᱱᱟᱹ ᱟᱹᱠᱤᱞ ᱠᱟᱛᱮ ᱦᱟᱹᱱᱤ ᱱᱟᱹᱭᱟᱜ ᱨᱚᱲ ᱛᱮᱠᱚ ᱵᱷᱩᱜ ᱟᱹᱪᱩᱨᱮᱜᱼᱟ᱾ ᱤᱱᱟᱹ ᱛᱟᱭᱚᱢ ᱱᱚᱰᱮ ᱦᱤᱡᱩᱜ ᱢᱟ ᱯᱟᱨᱥᱟᱞ ᱠᱮᱫᱤᱡᱟᱜ ᱢᱚᱪᱟ ᱠᱷᱚᱱᱟᱜ᱾ ᱡᱟᱦᱟᱸᱭ ᱠᱚ ᱯᱟᱨᱥᱟᱞ ᱠᱮᱜᱼᱟ᱾ ᱟᱪᱪᱷᱟ, ᱛᱟᱨᱯᱚᱨᱮ ᱱᱚᱰᱮ ᱧᱮᱞ ᱵᱤᱱ, ᱯᱨᱚᱛᱷᱚᱢ ᱯᱮᱡᱽ ᱦᱩᱭᱩᱜ ᱠᱟᱱᱟ ᱥᱟᱨᱱᱟ ᱫᱷᱚᱨᱚᱢ ᱦᱤᱛᱟᱹᱞᱟᱹᱭ, ᱦᱮᱸ ᱪᱮ? ᱱᱚᱰᱮ ᱚᱞ ᱟᱠᱟᱱᱟ, ᱨᱟᱦᱟ ᱫᱚ ᱢᱟᱜᱽ ᱠᱷᱚᱱ ᱵᱟᱦᱟ ᱫᱷᱟᱹᱵᱤᱡ ᱫᱚ ᱡᱟᱹᱛᱩᱨ ᱨᱟᱦᱟᱛᱮ ᱟᱨ ᱟᱹᱣᱲᱤ ᱫᱤᱱ ᱫᱚ ᱠᱟᱹᱦᱱᱤ, ᱠᱟᱨᱟᱢ, ᱵᱤᱱᱛᱤ ᱮᱢᱟᱱ ᱨᱟᱦᱟᱛᱮ ᱥᱮᱨᱮᱧᱟᱭ᱾ ᱯᱨᱚᱛᱷᱚᱢ ᱨᱮ ᱢᱮᱱᱟᱜᱼᱟ ᱱᱚᱜᱼᱚᱭ ᱞᱟᱥᱟᱬᱦᱮᱫ ᱜᱮ ᱫᱷᱚᱨᱢᱚ ᱞᱟᱥᱟᱬᱦᱮᱫ ᱜᱮ, ᱟᱢᱟᱜ ᱢᱟᱭᱟᱢ ᱦᱟᱲᱟ ᱫᱷᱚᱨᱢᱚ ᱞᱟᱥᱟᱬᱦᱮᱫ ᱜᱮ᱾ ᱦᱮᱸ, ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱢᱟᱜ ᱢᱟᱭᱟᱢ ᱢᱟᱦᱟᱱᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱜᱮ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡ ᱛᱟᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ᱾ ᱯᱨᱚᱛᱷᱚᱢ ᱯᱮᱡᱽ ᱨᱮᱭᱟᱜ ᱠᱟᱛᱷᱟ᱾ ᱤᱱᱟᱹ ᱛᱟᱭᱚᱢ ᱜᱩᱨᱩ ᱜᱚᱢᱠᱮ ᱡᱟᱦᱟᱸᱭ ᱢᱮᱱ ᱟᱠᱟᱜᱼᱟ, ᱢᱮᱱᱮᱜᱼᱟ ᱫᱚᱠᱚ ᱱᱩᱠᱩ ᱱᱟᱦᱟᱜ ᱢᱩᱨᱠᱷᱚ ᱠᱚ, ᱡᱟᱦᱟᱸᱭ ᱪᱮ ᱵᱟᱠᱚ ᱯᱟᱲᱦᱟᱣ ᱟᱠᱟᱜᱼᱟ, ᱵᱟᱝ ᱵᱟᱲᱟᱭ ᱠᱟᱛᱮ ᱠᱚ ᱠᱟᱞᱠᱟᱞᱟᱣᱜ ᱠᱟᱱᱟ, ᱦᱚᱲᱟᱜ ᱨᱚᱲ ᱛᱮ, ᱦᱚᱲᱟᱜ ᱰᱩᱨ ᱠᱟᱠᱨᱟᱜ ᱛᱮᱠᱚ ᱩᱢᱡᱷᱟᱹᱣ ᱟᱠᱟᱱ ᱫᱚ ᱱᱩᱠᱩ ᱵᱚᱠᱟ ᱮᱝᱲᱟᱝ ᱠᱚ, ᱩᱱᱠᱩᱧ ᱞᱟᱹᱭ ᱟᱠᱚ ᱠᱟᱱᱟ, ᱱᱚᱰᱮ ᱧᱮᱞ ᱵᱤᱱ, ᱟᱨᱦᱚᱸ ᱱᱚᱝᱠᱟ ᱛᱮ ᱯᱟᱲᱦᱟᱣ ᱯᱟᱲᱦᱟᱣ ᱛᱮ ᱪᱟᱞᱟᱜ ᱢᱮ, ᱯᱟᱲᱦᱟᱣ ᱯᱟᱲᱦᱟᱣ ᱛᱮ ᱪᱟᱞᱟᱜ ᱢᱮ᱾ 7 ᱯᱮᱡᱽ ᱱᱚᱜᱼᱚᱭ ᱥᱮᱴᱮᱨᱮᱱᱟ, 7 ᱯᱮᱡᱽ, ᱥᱟᱨᱱᱟ ᱫᱷᱚᱨᱚᱢ ᱦᱤᱛᱟᱹᱞᱟᱹᱭ 7, ᱦᱮᱸ ᱪᱮ? ᱱᱚᱰᱮ ᱵᱚᱱ ᱯᱟᱲᱦᱟᱣᱟ 50 ᱠᱷᱚᱫ, 50 ᱠᱷᱚᱫ ᱱᱟᱦᱟᱜ ᱡᱟᱦᱟᱸ ᱛᱟᱭ ᱢᱮᱱᱟᱜᱼᱟ, ᱦᱮᱸ ᱪᱮ? ᱦᱮᱸ, ᱱᱚᱰᱮ ᱚᱞ ᱟᱠᱟᱱᱟ, ᱧᱮᱞ ᱢᱮ, ᱱᱚᱰᱮ ᱵᱷᱟᱹᱜᱤ ᱞᱮᱠᱟ ᱧᱮᱞ ᱛᱟᱵᱚᱱ ᱯᱮ, ᱱᱚᱰᱮ ᱚᱞ ᱟᱠᱟᱱᱟ, ᱟᱢ ᱨᱮᱱᱟᱝ ᱡᱤᱣᱤ ᱨᱮᱱᱟᱜ ᱫᱚᱦᱚ ᱧᱟᱢᱚᱜ ᱨᱮᱱᱟᱝ ᱥᱟᱱᱟᱢ ᱠᱟᱛᱷᱟ ᱯᱤᱞᱪᱩ ᱛᱤᱠᱤᱱ ᱟᱢᱮᱢ ᱞᱟᱹᱭᱟᱫ ᱠᱤᱱ, ᱫᱚᱦᱚ ᱧᱟᱢᱚᱜ ᱦᱚᱨ ᱫᱚ ᱟᱫᱚ ᱢᱟᱨᱥᱟᱞ ᱮᱱ ᱛᱟᱹᱠᱤᱱ, ᱢᱟᱨᱥᱟᱞ ᱮᱱ ᱛᱟᱹᱠᱤᱱ, ᱯᱤᱞᱪᱩ ᱛᱤᱠᱤᱱ ᱨᱟᱹᱥᱠᱟᱹ ᱛᱮᱠᱤᱱ ᱦᱤᱛᱞᱟᱹᱭᱟᱫ ᱢᱮ᱾ ᱤᱱᱟᱹ ᱛᱟᱭᱚᱢ ᱢᱮᱱᱟᱜᱼᱟ, ᱟᱢᱟᱜ ᱛᱷᱩᱢ ᱛᱮᱜᱮ ᱦᱚᱨ ᱫᱚ ᱥᱟᱨᱛᱮ ᱥᱟᱹᱜᱩᱱᱮᱱ, ᱟᱢᱟᱜ ᱛᱷᱩᱢ ᱛᱮᱜᱮ ᱦᱚᱨ ᱫᱚ ᱥᱟᱨᱛᱮ ᱥᱟᱹᱜᱩᱱᱮᱱ, ᱥᱟᱨᱱᱟ ᱫᱷᱚᱨᱚᱢ ᱢᱮᱱᱛᱮ ᱟᱫᱚ ᱟᱢᱮᱢ ᱛᱤᱸᱜᱩ ᱠᱮᱫ᱾ ᱟᱸᱡᱚᱢ ᱯᱮ ᱱᱚᱣᱟ 52 ᱠᱷᱚᱫ ᱨᱮ ᱪᱮᱫ ᱮ ᱢᱮᱱᱮᱜᱼᱟ? ᱟᱢᱟᱜ ᱛᱷᱩᱢ ᱛᱮᱜᱮ ᱦᱚᱨ ᱫᱚ ᱥᱟᱨ ᱫᱚ ᱥᱟᱹᱜᱩᱱᱮᱱ, ᱥᱟᱨᱱᱟ ᱫᱷᱚᱨᱚᱢ ᱛᱮᱜᱮ ᱟᱫᱚ ᱚᱱᱟᱢ ᱛᱤᱸᱜᱩ ᱠᱮᱫ᱾ ᱟᱨᱦᱚᱸᱧ ᱪᱟᱞᱟᱜ ᱠᱟᱱᱟ 51 ᱠᱷᱚᱫ ᱫᱚᱦᱲᱟ᱾ ᱫᱚᱦᱚ ᱧᱟᱢᱚᱜ ᱦᱚᱨ ᱫᱚ ᱟᱫᱚ ᱢᱟᱨᱥᱟᱞ ᱜᱮ ᱛᱟᱹᱠᱤᱱ, ᱯᱤᱞᱪᱩ ᱛᱤᱠᱤᱱ ᱨᱟᱹᱥᱠᱟᱹ ᱛᱮᱠᱤᱱ ᱦᱤᱛᱞᱟᱹᱭᱟᱫ ᱢᱮ᱾ ᱟᱢᱟᱜ ᱚᱢ ᱛᱮᱜᱮ, ᱟᱢᱟᱜ ᱚᱢ ᱛᱮᱜᱮ ᱦᱚᱨ ᱫᱚ ᱢᱟᱨᱥᱟᱞ, ᱟᱢᱟᱜ ᱚᱢ ᱛᱮᱜᱮ ᱦᱚᱨ ᱫᱚ ᱥᱟᱨᱛᱮ ᱥᱟᱹᱜᱩᱱᱮᱱ, ᱥᱟᱨᱱᱟ ᱫᱷᱚᱨᱚᱢ ᱢᱮᱱᱛᱮ ᱟᱫᱚ ᱚᱱᱟᱢ ᱛᱤᱸᱜᱩ ᱠᱮᱫ᱾ ᱞᱟᱥᱟᱬᱦᱮᱫ ᱜᱮ ᱥᱟᱨᱱᱟ ᱫᱷᱚᱨᱚᱢ ᱡᱟᱦᱮᱨ ᱩᱢᱩᱞ ᱨᱮ, ᱞᱟᱥᱟᱬᱦᱮᱫ ᱜᱮ ᱥᱟᱨᱱᱟ ᱫᱷᱚᱨᱚᱢ ᱡᱟᱦᱮᱨ ᱩᱢᱩᱞ ᱨᱮ, ᱯᱤᱞᱪᱩ ᱛᱤᱠᱤᱱ ᱱᱤᱨᱟᱹᱭ ᱛᱮᱠᱤᱱ ᱫᱮᱥ ᱫᱤᱥᱚᱢ ᱠᱮᱫ᱾ ᱟᱢᱟᱜ ᱢᱟᱭᱟ ᱫᱩᱞᱟᱹᱲ ᱪᱮᱛᱟᱱ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱟᱫᱚ ᱠᱤᱱ ᱦᱚᱱ ᱦᱚᱯᱚᱱᱟᱱ᱾ ᱱᱚᱝᱠᱟ ᱜᱮ ᱢᱮᱱᱟᱜᱼᱟ᱾ ᱟᱨ ᱚᱠᱚᱭᱮ ᱢᱮᱱᱮᱜᱼᱟ ᱜᱩᱨᱩ ᱜᱚᱢᱠᱮ ᱵᱟᱭ ᱞᱟᱹᱭ ᱦᱚᱴᱚ ᱟᱠᱟᱜᱼᱟ, ᱵᱟᱭ ᱚᱞ ᱟᱠᱟᱜᱼᱟ ᱥᱟᱨᱱᱟ ᱫᱷᱚᱨᱚᱢ ᱠᱟᱛᱷᱟ? ᱡᱟᱦᱟᱸᱭ ᱢᱮᱱᱮᱜᱼᱟ ᱩᱱᱤ ᱫᱚ ᱵᱮᱠᱣᱟᱨᱰ ᱠᱟᱱᱟᱭ, ᱠᱚᱠᱞᱚ ᱠᱟᱱᱟᱭ, ᱵᱚᱠᱟ ᱠᱟᱱᱟᱭ, ᱵᱤᱫᱷᱩᱣᱟᱹ ᱠᱟᱱᱟᱭ, ᱡᱟᱞᱪᱟᱴᱟᱜ ᱠᱟᱱᱟᱭ, ᱦᱟᱨᱟᱢᱤ ᱠᱟᱱᱟᱭ᱾ ᱪᱮᱫ ᱠᱷᱟᱹᱛᱤᱨ ᱱᱩᱱᱟᱹᱜ ᱫᱩᱧ ᱢᱮᱱ ᱫᱟᱲᱮᱭᱟᱜ ᱠᱟᱱᱟ? ᱵᱟᱝ ᱵᱟᱰᱟᱭ ᱠᱟᱛᱮ ᱜᱩᱨᱩ ᱜᱚᱢᱠᱮ ᱦᱟᱱᱟ ᱱᱚᱣᱟᱭ ᱫᱚᱥᱮ ᱠᱟᱱᱟ ᱪᱮᱫᱟᱜ? ᱜᱩᱨᱩ ᱜᱚᱢᱠᱮ ᱪᱮᱛᱟᱱ ᱨᱮ ᱮᱲᱮ ᱠᱟᱛᱷᱟᱭ ᱯᱨᱚᱪᱟᱨᱮᱜᱼᱟ ᱪᱮᱫ ᱠᱷᱟᱹᱛᱤᱨ? ᱜᱩᱨᱩ ᱜᱚᱢᱠᱮ ᱪᱮᱛᱟᱱ ᱨᱮ ᱮᱲᱮ ᱠᱟᱛᱷᱟᱭ ᱯᱨᱚᱪᱟᱨᱮᱜᱼᱟ, ᱜᱩᱨᱩ ᱜᱚᱢᱠᱮ ᱪᱮᱛᱟᱱ ᱨᱮ ᱮᱲᱮ ᱠᱟᱛᱷᱟ ᱨᱚᱲ ᱠᱟᱛᱮ ᱚᱱᱮ ᱵᱟᱹᱲᱤᱡ ᱠᱟᱛᱷᱟᱭ ᱯᱨᱚᱪᱟᱨᱮᱜᱼᱟ, ᱦᱚᱲ ᱟᱞᱚ ᱠᱚ ᱯᱟᱹᱛᱭᱟᱹᱣ ᱢᱟ, ᱦᱚᱲ ᱠᱚ ᱱᱤᱥᱟᱹᱲᱚᱭ ᱢᱟ, ᱚᱱᱟ ᱠᱷᱟᱹᱛᱤᱨ ᱛᱮᱜᱮ ᱛᱚ ᱜᱩᱨᱩ ᱜᱚᱢᱠᱮᱭᱟᱜ ᱯᱷᱳᱴᱳ ᱪᱮᱛᱟᱱ ᱨᱮᱜᱮ ᱳᱭᱮᱥᱴ ᱵᱮᱝᱜᱚᱞ ᱨᱮᱠᱚ ᱫᱚᱱ ᱠᱟᱛᱮ ᱠᱚ ᱮᱱᱮᱡ ᱟᱹᱪᱩᱨ ᱞᱮᱜᱼᱟ᱾ ᱦᱮᱸ ᱪᱮ? ᱜᱩᱨᱩ ᱜᱚᱢᱠᱮ ᱫᱚᱭ ᱢᱮᱱ ᱟᱠᱟᱫ ᱜᱮᱭᱟ, ᱥᱟᱨᱱᱟ ᱫᱷᱚᱨᱚᱢ ᱫᱚ, ᱥᱟᱨᱱᱟ ᱫᱷᱚᱨᱚᱢ ᱠᱟᱛᱷᱟ ᱫᱚ ᱜᱩᱨᱩ ᱜᱚᱢᱠᱮ ᱞᱟᱹᱭ ᱟᱠᱟᱫ ᱜᱮᱭᱟᱭ, ᱟᱵᱚᱣᱟᱜ ᱫᱚ ᱥᱟᱨᱱᱟ ᱫᱷᱚᱨᱚᱢ ᱠᱟᱱ ᱜᱮᱭᱟ ᱢᱮᱱᱛᱮ᱾ ᱢᱮᱱᱠᱷᱟᱱ ᱥᱟᱹᱨᱤ ᱫᱷᱚᱨᱚᱢ ᱠᱚᱫᱚ ᱪᱮᱫ ᱨᱮᱪᱚ ᱠᱚ ᱠᱷᱟᱨᱟᱯᱮᱱ, ᱪᱮᱫ ᱨᱮᱪᱚ ᱠᱚ ᱵᱟᱹᱲᱤᱡ ᱮᱱ, ᱵᱟᱝ ᱫᱚᱠᱚ ᱵᱤᱴᱞᱟᱹᱦᱮᱱ, ᱵᱟᱝ ᱫᱚᱠᱚ ᱪᱮᱠᱟᱭᱮᱱ ᱛᱮᱠᱚ ᱵᱷᱮᱜᱟᱨ ᱟᱠᱟᱱ ᱛᱮ ᱚᱱᱟ ᱠᱚ ᱯᱨᱚᱪᱟᱨᱮᱜᱼᱟ᱾ ᱟᱫᱚ ᱯᱨᱚᱪᱟᱨ ᱢᱟᱠᱚ ᱴᱷᱤᱠ ᱜᱮᱭᱟ, ᱢᱮᱱᱠᱷᱟᱱ ᱫᱩᱠ ᱫᱚ ᱱᱚᱣᱟ ᱜᱮ, ᱜᱩᱨᱩ ᱜᱚᱢᱠᱮ ᱵᱟᱭ ᱢᱮᱱ ᱟᱠᱟᱫᱼᱟ ᱢᱮᱱᱛᱮ ᱠᱟᱛᱷᱟ ᱡᱟᱦᱟᱸᱭ ᱢᱮᱱᱮᱜᱼᱟ, ᱱᱩᱭ ᱫᱚ ᱟᱹᱰᱤ ᱛᱮᱫ ᱵᱤᱨᱳᱫᱷ ᱦᱩᱭᱩᱜ ᱠᱟᱱᱟ, ᱱᱩᱭ ᱫᱚ ᱟᱹᱰᱤ ᱠᱷᱟᱨᱟᱯ ᱜᱮᱭᱟᱭ᱾ ᱠᱷᱟᱹᱞᱤ ᱠᱷᱟᱹᱞᱤ ᱛᱮ, ᱠᱷᱟᱹᱞᱤ ᱢᱟᱹᱞᱤ ᱛᱮ ᱜᱩᱨᱩ ᱜᱚᱢᱠᱮ ᱫᱚᱥᱮ ᱠᱟᱱᱟᱭ ᱡᱮ ᱵᱟᱭ ᱢᱮᱱ ᱟᱠᱟᱫᱼᱟ ᱢᱮᱱᱛᱮ᱾ ᱜᱩᱨᱩ ᱜᱚᱢᱠᱮ ᱫᱚᱭ ᱢᱮᱱ ᱟᱠᱟᱫᱼᱟ, ᱡᱟᱦᱟᱸᱭ ᱢᱮᱱᱮᱜᱼᱟ ᱩᱱᱤ ᱫᱚ ᱠᱚᱠᱞᱚ ᱜᱮᱭᱟᱭ, ᱵᱚᱠᱟ ᱜᱮᱭᱟᱭ᱾ ᱦᱮᱸ ᱪᱮ? ᱱᱚᱣᱟ ᱠᱟᱛᱷᱟ ᱢᱟ ᱥᱩᱵᱳᱫᱷ ᱦᱟᱸᱥᱫᱟ ᱦᱚᱸᱭ ᱢᱮᱱᱮᱫ ᱛᱟᱦᱮᱱ, ᱳᱭᱮᱥᱴ ᱵᱮᱝᱜᱚᱞ ᱡᱮᱱᱟᱨᱮᱞ ᱥᱮᱠᱨᱮᱴᱟᱨᱤ ᱟᱥᱮᱠᱟ ᱨᱤᱱᱤᱡ᱾ ᱱᱩᱭ ᱦᱚᱸ ᱢᱚᱦᱟ ᱠᱚᱠᱞᱚ ᱠᱟᱱᱟᱭ, ᱪᱮᱠᱟᱛᱮ ᱱᱚᱣᱟ ᱵᱚᱦᱤ ᱠᱚᱫᱚ ᱯᱟᱞᱮ ᱵᱟᱭ ᱯᱟᱲᱦᱟᱣ ᱟᱠᱟᱫᱼᱟ᱾ ᱞᱟᱹᱭᱩᱜ ᱠᱟᱱᱟᱭ ᱰᱚᱠᱴᱚᱨᱮᱴ ᱟᱠᱟᱫ ᱜᱮ ᱪᱚᱭ ᱥᱟᱹᱨᱤ ᱜᱮ, ᱢᱮᱱᱠᱷᱟᱱ ᱱᱚᱣᱟ ᱯᱚᱛᱚᱵ ᱯᱩᱛᱷᱤ ᱠᱚᱫᱚ ᱯᱟᱞᱮ ᱵᱟᱭ ᱯᱟᱲᱦᱟᱣ ᱧᱟᱢ ᱟᱠᱟᱫᱼᱟ᱾ ᱟᱨ ᱥᱟᱨᱱᱟ ᱫᱷᱚᱨᱚᱢ ᱨᱮᱭᱟᱜ ᱥᱟᱹᱨᱤ ᱠᱟᱛᱷᱟ ᱫᱚ ᱵᱟᱭ ᱵᱟᱰᱟᱭᱟ, ᱜᱩᱨᱩ ᱜᱚᱢᱠᱮᱭᱟᱜ ᱦᱚᱸ ᱚᱨᱤᱡᱤᱱᱟᱞ ᱵᱷᱤᱛᱨᱤ ᱠᱟᱛᱷᱟ ᱫᱚ ᱵᱟᱭ ᱪᱮᱫ ᱟᱠᱟᱫᱼᱟ᱾ ᱟᱫᱚ ᱢᱟ ᱮᱱᱠᱷᱟᱱ ᱧᱮᱞ ᱛᱟᱵᱚᱱ ᱯᱮ ᱱᱚᱣᱟ ᱨᱮᱭᱟᱜ ᱥᱟᱹᱨᱤᱭᱟᱹᱛ᱾ ᱱᱚᱜᱼᱚᱭ ᱛᱚᱨᱟᱧ ᱥᱚᱫᱚᱨᱟᱫ ᱯᱮ ᱛᱟᱵᱚᱱᱟ ᱛᱮᱦᱮᱧ ᱫᱚ᱾ ᱚᱱᱟ ᱜᱩᱨᱩ ᱜᱚᱢᱠᱮ ᱚᱞ ᱦᱚᱴᱚ ᱟᱠᱟᱫ, ᱢᱟᱱᱮ, ᱥᱟᱨᱱᱟ ᱫᱷᱚᱨᱚᱢ ᱦᱤᱛᱞᱟᱹᱭ ᱟᱨ ᱵᱟᱝ ᱦᱤᱛᱟᱹᱞ, ᱥᱮᱠᱮᱱᱰ ᱮᱰᱤᱥᱚᱱ ᱛᱟᱦᱮᱸ ᱠᱟᱱᱟ 1966 ᱢᱚᱥᱤᱦᱟ, 1966, ᱢᱚᱥᱤᱦᱟ, ᱚᱱᱟ ᱫᱚ ᱛᱟᱦᱮᱸ ᱠᱟᱱᱟ ᱥᱮᱯᱴᱮᱢᱵᱚᱨ ᱪᱟᱸᱫᱚ, ᱱᱚᱜᱼᱚᱭ ᱛᱚᱨᱟ ᱥᱮᱯᱴᱮᱢᱵᱚᱨ 1996, ᱦᱮᱸ, 19, ᱵᱟᱝᱟ, ᱥᱮᱯᱴᱮᱢᱵᱚᱨ 1966, 1966, 66, ᱦᱮᱸ ᱪᱮ? ᱵᱟᱥ, ᱱᱚᱜᱼᱚᱭ ᱛᱚᱨᱟ ᱛᱟᱵᱚᱱ ᱱᱚᱣᱟ ᱨᱮᱭᱟᱜ ᱯᱨᱚᱢᱟᱬ᱾ ᱢᱟ, ᱡᱚᱦᱟᱨ ᱜᱮ᱾